ᱛᱚ ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱤᱛᱚᱜ ᱫᱚ ᱱᱟᱦᱟᱜ ᱤᱧ ᱢᱤᱱᱟᱹᱧᱟ, ᱱᱚᱣᱟ ᱫᱚ ᱮᱥᱯᱤ ᱚᱰᱤᱭᱳ ᱪᱟᱠᱩᱞᱤᱭᱟᱹ ᱟᱨ ᱞᱚᱦᱚᱫ ᱥᱚᱨᱯᱚᱴᱮ ᱠᱟᱛᱮ ᱱᱟᱦᱟᱜ ᱤᱧ ᱦᱮᱡ ᱟᱠᱟᱱᱟ, ᱦᱮᱸ ᱪᱮ᱾ ᱮᱠᱪᱩᱭᱮᱞᱤ ᱞᱚᱦᱚᱫ ᱥᱚᱨᱯᱚᱴᱮ ᱨᱮᱱᱟᱜ ᱠᱟᱨᱚᱱ ᱫᱚ ᱦᱩᱭᱩᱜ ᱠᱟᱱᱟ, ᱛᱮᱦᱮᱧ ᱟᱞᱮ ᱱᱚᱣᱟ ᱪᱟᱠᱩᱞᱤᱭᱟᱹ ᱨᱮ ᱢᱟᱱᱮ ᱫᱤᱥᱚᱢ ᱜᱩᱨᱩ ᱥᱤᱵᱩ ᱥᱚᱨᱮᱱᱟᱜ ᱥᱳᱠ ᱨᱮᱞᱤ ᱛᱟᱦᱮᱸ ᱠᱟᱱᱟ᱾ ᱟᱫᱚ ᱥᱴᱩᱰᱤᱭᱳ ᱨᱮᱞᱤᱧ ᱠᱟᱹᱢᱤ ᱠᱟᱱ ᱛᱟᱦᱮᱸᱱᱟ, ᱟᱫᱚ ᱱᱚᱝᱠᱟ ᱛᱮᱠᱚ ᱯᱟᱨᱚᱢ ᱪᱟᱞᱟᱣᱮᱱ ᱠᱷᱟᱱ ᱟᱫᱚᱞᱤᱧ ᱞᱟᱹᱭᱟ, ᱪᱚᱞᱚ ᱟᱞᱟᱝ ᱦᱚᱸ ᱠᱟᱹᱴᱤᱡ ᱥᱳᱠ ᱨᱮᱞᱤ ᱨᱮᱞᱟᱝ ᱥᱟᱢᱤᱞ ᱧᱚᱜᱚᱜᱼᱟ᱾ ᱟᱫᱚ ᱚᱱᱛᱮ ᱞᱤᱧ ᱪᱟᱞᱟᱣ ᱞᱮᱱᱟ, ᱦᱮᱸ ᱪᱮ᱾ ᱟᱨ ᱛᱟᱵᱚᱱ ᱱᱟᱦᱟᱜ ᱪᱮᱫ ᱞᱮᱠᱟ ᱦᱚᱲ ᱠᱚᱠᱚ ᱡᱟᱣᱨᱟ ᱞᱮᱱᱟ, ᱪᱮᱫ ᱠᱚ ᱪᱤᱠᱟᱹ ᱦᱩᱭᱱᱟ ᱥᱳᱠ ᱨᱮᱞᱤ ᱨᱮ, ᱦᱮᱸ ᱪᱮ᱾ ᱟᱨ ᱱᱤᱡᱮ ᱢᱟ ᱱᱟᱦᱟᱜ ᱡᱟᱹᱥᱛᱤ ᱦᱚᱲ ᱥᱟᱞᱟᱜ ᱢᱟ ᱵᱟᱵᱚᱱ ᱵᱷᱤᱲᱟᱹᱜᱼᱟ, ᱟᱵᱚ ᱢᱟ ᱥᱟᱺᱜᱤᱧ ᱥᱟᱺᱜᱤᱧ ᱠᱚᱨᱮ ᱜᱮᱵᱚᱱ ᱛᱟᱦᱮᱱᱟ᱾ ᱛᱚ ᱮᱱᱛᱮ ᱨᱮᱦᱚᱸ ᱫᱮᱞᱟ ᱠᱟᱹᱴᱤᱡ ᱧᱮᱞ ᱧᱚᱜ ᱠᱟᱜ ᱢᱟ ᱛᱟᱵᱚᱱ ᱪᱮᱫ ᱠᱚ ᱪᱤᱠᱟᱹ ᱦᱩᱭᱱᱟ᱾ ᱫᱮᱠᱷᱟᱣ ᱟᱯᱮ ᱠᱟᱱ ᱛᱟᱵᱚᱱ, ᱱᱟᱛᱮ ᱨᱮ ᱦᱚᱲ ᱠᱚ ᱪᱟᱞᱟᱜ ᱠᱟᱱᱟ ᱟᱨ ᱱᱚᱝᱠᱟ ᱛᱮᱠᱚ ᱦᱤᱡᱩᱜ ᱠᱟᱱᱟ᱾ ᱟᱵᱚ ᱫᱤᱥᱚᱢ ᱜᱩᱨᱩ ᱥᱤᱵᱩ ᱥᱚᱨᱮᱱᱮ ᱵᱟᱹᱜᱤᱭᱟᱫ ᱵᱚᱣᱟ, ᱚᱱᱟ ᱠᱷᱟᱹᱛᱤᱨ ᱥᱳᱠ ᱨᱮᱞᱤ ᱪᱟᱹᱞᱩ ᱟᱠᱟᱱᱟ᱾ ᱟᱫᱚ ᱴᱷᱤᱠ ᱜᱮᱭᱟ ᱱᱟᱦᱟᱜ, ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ ᱪᱮᱫ ᱞᱮᱠᱟ ᱛᱤᱱᱟᱹᱜ ᱦᱚᱲ ᱠᱚ ᱡᱟᱣᱨᱟ ᱟᱠᱟᱱᱟ᱾ ᱛᱚ ᱱᱚᱣᱟ ᱛᱟᱵᱚ ᱫᱚ ᱱᱟᱦᱟᱜ ᱨᱮᱞᱣᱮ ᱟᱱᱰᱟᱨ ᱠᱨᱚᱥᱤᱝ ᱠᱟᱱᱟ, ᱟᱨ ᱪᱮᱛᱟᱱ ᱛᱮᱫᱚ ᱱᱟᱦᱟᱜ ᱨᱮᱞ ᱜᱟᱹᱰᱤ ᱪᱟᱞᱟᱜᱼᱟ, ᱟᱨ ᱞᱟᱛᱟᱨ ᱛᱮᱫᱚ ᱱᱟᱦᱟᱜ ᱵᱟᱭᱤᱠ ᱠᱚ, ᱥᱠᱩᱴᱟᱨ ᱠᱚ, ᱚᱴᱳ ᱠᱚ᱾ ᱟᱫᱚ ᱱᱟᱦᱟᱜ ᱞᱟᱛᱟᱨ ᱛᱮᱜᱮ ᱱᱟᱦᱟᱜ ᱞᱮ ᱪᱟᱞᱟᱜ ᱠᱟᱱᱟ ᱱᱤᱛᱚᱜ ᱫᱚ ᱱᱟᱦᱟᱜ᱾ ᱧᱮᱞ ᱯᱮ ᱛᱟᱵᱚᱱ ᱛᱤᱱᱟᱹᱜ ᱪᱮᱦᱨᱟ ᱠᱚ ᱵᱮᱱᱟᱣ ᱟᱠᱟᱫ ᱥᱟᱭᱤᱰ ᱛᱮ, ᱯᱩᱨᱟᱹ ᱵᱟᱦᱟ ᱠᱚ, ᱡᱷᱟᱨᱱᱟ ᱠᱚ, ᱮᱠᱫᱚᱢ ᱵᱩᱨᱩ ᱠᱚ ᱱᱚᱝᱠᱟ ᱧᱮᱞᱚᱜ ᱠᱟᱱᱟ᱾ ᱱᱚᱝᱠᱟ ᱵᱩᱡᱷᱟᱹᱜ ᱠᱟᱱᱟ ᱡᱮᱢᱚᱱ ᱵᱩᱨᱩ ᱥᱚᱸᱜᱷᱟ ᱥᱚᱸᱜᱷᱟ ᱛᱮᱞᱮ ᱪᱟᱞᱟᱜ ᱠᱟᱱᱟ᱾ ᱟᱹᱰᱤ ᱪᱮᱦᱨᱟ ᱧᱮᱞᱚᱜ ᱠᱟᱱᱟ ᱥᱤᱱᱟᱨᱤ ᱠᱚ ᱛᱟᱵᱚᱱ, ᱧᱮᱞ ᱯᱮ᱾ ᱟᱫᱚ ᱛᱟᱵᱚᱱ ᱱᱟᱦᱟᱜ ᱱᱚᱣᱟ ᱟᱱᱰᱟᱨ ᱠᱨᱚᱥᱤᱝ ᱠᱷᱚᱱᱟᱜ ᱩᱰᱩᱠ ᱠᱟᱛᱮ ᱱᱟᱦᱟᱜ ᱱᱤᱛᱚᱜ ᱫᱚ ᱵᱟᱦᱨᱮ ᱥᱮᱱ ᱱᱟᱦᱟᱜ ᱞᱮ ᱩᱰᱩᱠᱚᱜ ᱠᱟᱱᱟ᱾ ᱟᱨ ᱛᱟᱵᱚᱱ ᱱᱤᱛᱚᱜ ᱫᱚ ᱱᱟᱦᱟᱜ ᱱᱟᱭᱟ ᱵᱟᱡᱟᱨ ᱥᱮᱱ ᱪᱟᱞᱟᱣ ᱦᱩᱭᱩᱜ ᱠᱟᱱᱟ᱾ ᱯᱨᱚᱛᱷᱚᱢ ᱫᱚ ᱱᱟᱦᱟᱜ ᱢᱟᱨᱮ ᱵᱟᱡᱟᱨ ᱥᱮᱫ ᱠᱷᱚᱱᱟᱜ ᱱᱟᱦᱟᱜ ᱞᱮ ᱦᱮᱡ ᱮᱱᱟ ᱟᱨ ᱱᱟᱭᱟ ᱵᱟᱡᱟᱨ ᱥᱮᱱ ᱵᱚᱱ ᱪᱟᱞᱟᱜ ᱠᱟᱱᱟ᱾ ᱟᱫᱚ ᱱᱚᱝᱠᱟ ᱛᱮᱫᱚ ᱱᱟᱦᱟᱜ ᱦᱚᱲ ᱫᱚᱢᱮ ᱠᱚ ᱯᱮᱨᱮᱡ ᱟᱠᱟᱱᱟ᱾ ᱟᱫᱚ ᱚᱱᱟᱛᱮ ᱱᱟᱦᱟᱜ ᱟᱹᱞᱤᱧ ᱫᱚ ᱱᱟᱦᱟᱜ ᱞᱤᱧ ᱟᱹᱪᱩᱨᱚᱜ ᱞᱟᱹᱜᱤᱫ, ᱟᱹᱪᱩᱨ ᱠᱟᱛᱮ ᱱᱟᱦᱟᱜ ᱢᱟᱲᱟᱝ ᱥᱮᱫ ᱠᱷᱚᱱᱟᱜ ᱯᱟᱹᱨᱤ ᱞᱤᱧ ᱫᱮᱠᱷᱟᱣ ᱟᱯᱮᱭᱟ᱾ ᱟᱵᱚ ᱥᱤᱵᱩ ᱥᱚᱨᱮᱱᱟᱜ ᱡᱟᱦᱟᱸ ᱨᱮ ᱱᱟᱦᱟᱜ ᱢᱩᱴᱷᱟᱹᱱ ᱠᱚ ᱵᱟᱦᱟ ᱢᱟᱞᱟ ᱛᱮᱠᱚ ᱥᱟᱨᱡᱟᱣ ᱟᱠᱟᱫ ᱫᱚ, ᱚᱱᱟ ᱫᱚ ᱱᱟᱦᱟᱜ ᱢᱟᱲᱟᱝ ᱨᱮ ᱢᱮᱱᱟᱜᱼᱟ᱾ ᱟᱫᱚ ᱛᱟᱭᱚᱢ ᱛᱟᱭᱚᱢ ᱛᱮᱞᱤᱧ ᱪᱟᱞᱟᱣ ᱠᱷᱟᱱ ᱫᱚ ᱱᱟᱦᱟᱜ, ᱛᱟᱭᱚᱢ ᱛᱟᱭᱚᱢ ᱛᱮᱞᱤᱧ ᱪᱟᱞᱟᱜ ᱠᱷᱟᱱ ᱫᱚ ᱱᱟᱦᱟᱜ ᱵᱟᱹᱞᱤᱧ ᱫᱮᱠᱷᱟᱣ ᱫᱟᱲᱮᱭᱟᱯᱮᱭᱟ᱾ ᱚᱱᱟ ᱠᱷᱟᱹᱛᱤᱨ ᱱᱟᱦᱟᱜ ᱟᱹᱞᱤᱧ ᱫᱚ ᱱᱟᱦᱟᱜ ᱟᱨ ᱢᱤᱫᱴᱟᱝ ᱦᱚᱨ ᱛᱮᱞᱤᱧ ᱟᱹᱪᱩᱨ ᱪᱟᱞᱟᱜ ᱠᱟᱱᱟ ᱟᱨ ᱢᱟᱲᱟᱝ ᱥᱮᱫ ᱞᱤᱧ ᱪᱟᱞᱟᱜ ᱠᱟᱱᱟ᱾ ᱟᱨ ᱢᱟᱲᱟᱝ ᱠᱷᱚᱱᱟᱜ ᱱᱟᱦᱟᱜ ᱞᱤᱧ ᱫᱮᱠᱷᱟᱣ ᱟᱯᱮ ᱛᱟᱵᱚᱱ᱾ ᱞᱤᱧ ᱠᱟᱪᱲᱟᱣ ᱦᱮᱡ ᱮᱱᱟ ᱮᱠᱫᱚᱢ ᱱᱚᱣᱟ ᱥᱩᱜᱽᱱᱟᱹ ᱵᱟᱥᱟ ᱥᱮᱱ ᱛᱮ᱾ ᱟᱨ ᱱᱚᱰᱮ ᱱᱟᱦᱟᱜ ᱛᱟᱵᱚᱱ ᱢᱟᱲᱟᱝ ᱞᱤᱧ ᱦᱮᱡ ᱟᱠᱟᱱᱟ, ᱱᱚᱝᱠᱟ ᱛᱮᱠᱚ ᱦᱤᱡᱩᱜ ᱠᱟᱱ ᱛᱟᱵᱚ ᱦᱟᱱᱠᱩ᱾ ᱟᱨ ᱱᱚᱛᱮ ᱨᱮ ᱟᱵᱚᱨᱮᱱ ᱯᱩᱞᱤᱥ ᱜᱚᱢᱠᱮ ᱠᱚᱠᱚ ᱢᱮᱱᱟᱜ ᱠᱚᱣᱟ᱾ ᱦᱮᱸ, ᱱᱚᱰᱮ ᱦᱚᱲ ᱠᱚ ᱥᱩᱨᱚᱠᱪᱷᱟ ᱞᱟᱹᱜᱤᱫ, ᱦᱮᱸ ᱪᱮ? ᱦᱳᱭ, ᱟᱫᱚ ᱦᱤᱡᱩᱜ ᱠᱟᱱᱟ ᱠᱚ ᱱᱟᱦᱟᱜ ᱟᱵᱚᱭᱤᱡ ᱫᱤᱥᱚᱢ ᱜᱩᱨᱩ ᱥᱤᱵᱩ ᱥᱚᱨᱮᱱᱟᱜ ᱥᱳᱠ ᱥᱚᱵᱷᱟ ᱢᱟᱱᱟᱣ ᱞᱟᱹᱜᱤᱫ, ᱦᱮᱸ ᱪᱮ? ᱟᱫᱚ ᱫᱟᱭᱟ ᱜᱮ ᱵᱩᱡᱷᱟᱹᱜ ᱠᱟᱱᱟ᱾ ᱟᱫᱚ ᱫᱮᱞᱟ ᱵᱚᱱ ᱧᱮᱞ ᱞᱮᱠᱚ ᱜᱮ ᱛᱤᱱᱟᱹᱜ ᱦᱚᱲ ᱠᱚ ᱡᱟᱣᱨᱟ ᱟᱠᱟᱱᱟ᱾ ᱢᱟᱲᱟᱝ ᱥᱮᱫ ᱠᱷᱚᱱᱟᱜ ᱯᱟᱹᱨᱤ ᱵᱚᱱ ᱧᱮᱞ ᱞᱮᱠᱚ ᱜᱮ᱾ ᱮᱱᱟᱝ ᱢᱟ ᱛᱟᱭᱚᱢ ᱥᱮᱫ ᱠᱷᱚᱱᱟᱜ ᱵᱚᱱ ᱧᱮᱞ ᱠᱮᱫ ᱠᱚᱣᱟ᱾ ᱟᱨ ᱛᱟᱵᱚᱱ ᱱᱟᱦᱟᱜ ᱠᱚ ᱥᱮᱴᱮᱨ ᱩᱛᱟᱹᱨ ᱮᱱᱟ ᱟᱵᱚᱨᱮᱱ ᱫᱤᱥᱚᱢ ᱫᱚᱨᱚᱫᱤᱭᱟᱹ, ᱥᱤᱵᱩ ᱥᱚᱨᱮᱱ ᱫᱚᱨᱚᱫᱤᱭᱟᱹ ᱠᱚ, ᱥᱤᱵᱩ ᱥᱚᱨᱮᱱ ᱡᱟᱦᱟᱸ ᱛᱤᱱᱟᱹᱜ ᱠᱚ ᱠᱩᱥᱤᱭᱟᱭᱟ, ᱡᱷᱚᱛᱚ ᱠᱚ ᱦᱮᱡ ᱟᱠᱟᱱᱟ᱾ ᱟᱨ ᱤᱧ ᱦᱚᱸ ᱱᱟᱜ ᱤᱧ ᱠᱩᱥᱤᱭᱟᱭ ᱜᱮᱭᱟ, ᱚᱱᱟᱛᱮ ᱱᱟᱦᱟᱜ ᱤᱧ ᱦᱮᱡ ᱟᱠᱟᱱᱟ᱾ ᱥᱴᱩᱰᱤᱭᱳ ᱠᱟᱹᱢᱤ ᱠᱚ ᱵᱟᱹᱜᱤ ᱦᱚᱴᱚ ᱠᱟᱛᱮ ᱦᱮᱡ ᱦᱩᱭ ᱟᱠᱟᱱᱟ, ᱦᱮᱸ ᱪᱮ? ᱱᱚᱰᱮ ᱟᱯᱮ ᱧᱮᱞ ᱦᱚᱪᱚ ᱞᱟᱹᱜᱤᱫ ᱡᱮ ᱥᱤᱵᱩ ᱥᱚᱨᱮᱱ ᱛᱤᱱᱟᱹᱜ ᱠᱚ ᱫᱩᱞᱟᱹᱲᱟᱭᱟ ᱫᱤᱥᱚᱢ ᱦᱚᱲ, ᱫᱤᱥᱚᱢ ᱫᱚᱨᱚᱫᱤᱭᱟᱹ ᱟᱵᱚ ᱥᱟᱱᱛᱟᱲ ᱞᱟᱹᱜᱤᱫ ᱩᱱᱟᱹᱜ ᱱᱟᱯᱟᱭᱮ ᱠᱟᱹᱢᱤ ᱦᱚᱴᱚ ᱞᱮᱫᱼᱟ, ᱟᱵᱚ ᱥᱟᱱᱛᱟᱲ ᱞᱟᱹᱜᱤᱫ ᱡᱤᱣᱤ ᱟᱞᱟᱭ ᱠᱟᱛᱮ ᱛᱟᱦᱮᱸ ᱠᱟᱱᱟᱭ᱾ ᱡᱟᱣ ᱛᱮᱦᱮᱧ ᱠᱤᱱ ᱵᱚᱸᱜᱟ ᱫᱤᱥᱚᱢ ᱮᱱᱟ ᱥᱚᱨᱚᱜᱽᱯᱩᱨᱤ ᱨᱮ ᱥᱤᱵᱩ ᱥᱚᱨᱮᱱ ᱜᱚᱢᱠᱮ ᱛᱟᱹᱠᱤᱱ, ᱥᱤᱵᱩ ᱥᱚᱨᱮᱱ ᱟᱵᱚᱭᱤᱡ ᱫᱤᱥᱚᱢ ᱜᱩᱨᱩ ᱥᱤᱵᱩ ᱥᱚᱨᱮᱱ ᱜᱚᱢᱠᱮ ᱛᱟᱹᱠᱤᱱ ᱱᱟᱯᱟᱭ ᱛᱮᱠᱤᱱ ᱛᱟᱦᱮᱸ ᱠᱚᱜ ᱢᱟ᱾ ᱱᱚᱛᱮ ᱱᱚᱰᱮ ᱟᱵᱚᱭᱤᱡ ᱮᱢᱮᱞᱮ ᱜᱚᱢᱠᱮ ᱢᱟᱲᱟᱝ ᱨᱮ ᱢᱮᱱᱟᱭ ᱛᱟᱵᱚᱣᱟ, ᱥᱚᱢᱤᱨ ᱢᱟᱦᱟᱱᱛᱤ ᱜᱚᱢᱠᱮ᱾ ᱚᱸᱰᱮ ᱱᱟᱦᱟᱜ ᱡᱩᱥ ᱠᱚ ᱮᱢᱟ ᱠᱚ ᱠᱟᱱᱟ, ᱨᱮᱭᱟᱲ ᱡᱩᱥ᱾ ᱚᱱᱟ ᱧᱩ ᱞᱟᱹᱜᱤᱫ ᱠᱚ ᱦᱚᱨᱚᱵᱚᱨᱚᱜ ᱠᱟᱱᱟ ᱟᱵᱚᱨᱮᱱ ᱵᱚᱭᱦᱟ ᱠᱚ, ᱵᱚᱭᱦᱟ ᱠᱚ, ᱵᱩᱦᱤᱱ ᱠᱚ, ᱚᱱᱟ ᱨᱮᱭᱟᱲ ᱡᱩᱥ ᱠᱚ ᱧᱩᱭ ᱞᱟᱹᱜᱤᱫ ᱠᱚ ᱦᱚᱨᱚᱵᱚᱨᱚᱜ ᱠᱟᱱᱟ᱾ ᱟᱨ ᱛᱟᱵᱚᱱ ᱱᱟᱦᱟᱜ ᱱᱚᱰᱮ ᱱᱟᱦᱟᱜ ᱠᱚ ᱛᱤᱸᱜᱩ ᱧᱚᱜ ᱠᱟᱱᱟ, ᱪᱮᱫ ᱠᱚᱠᱚ ᱜᱟᱞᱢᱟᱨᱟᱜ ᱠᱟᱱᱟ ᱱᱟᱦᱟᱜ ᱛᱟᱵᱚᱱ, ᱵᱟᱹᱧ ᱟᱸᱡᱚᱢ ᱧᱟᱢᱮᱫ ᱛᱟᱠᱚᱣᱟ᱾ ᱯᱟᱞᱮᱫ ᱱᱟᱦᱟᱜ ᱠᱚ ᱡᱤᱨᱟᱹᱣ ᱧᱚᱜ ᱦᱚᱪᱚᱭᱮᱫ ᱠᱚᱣᱟ ᱥᱮ ᱪᱮᱫ᱾ ᱟᱨ ᱱᱚᱛᱮ ᱨᱮ ᱱᱟᱦᱟᱜ ᱥᱤᱵᱩ ᱥᱚᱨᱮᱱᱟᱜ ᱢᱩᱴᱷᱟᱹᱱ ᱨᱮ ᱵᱟᱦᱟ ᱢᱟᱞᱟ ᱛᱮᱠᱚ ᱥᱟᱡᱟᱣ ᱠᱟᱜᱼᱟ ᱜᱟᱹᱰᱤ ᱨᱮ᱾ ᱟᱨ ᱛᱟᱵᱚᱱ ᱱᱚᱰᱮ ᱱᱟᱦᱟᱜ ᱱᱚᱜᱼᱚᱭ ᱧᱮᱞ ᱛᱟᱵᱚᱱ ᱯᱮ, ᱱᱚᱰᱮ ᱠᱚ ᱚᱞ ᱟᱠᱟᱜᱼᱟ ᱫᱤᱥᱚᱢ ᱜᱩᱨᱩ ᱠᱚ ᱚᱱᱛᱤᱢ ᱡᱚᱦᱟᱨ᱾ ᱡᱚᱛᱚ ᱦᱚᱲᱟᱜ ᱢᱮᱫᱦᱟ ᱨᱮᱜᱮ ᱜᱚᱥᱚ ᱫᱩᱠ ᱯᱮᱨᱮᱡ ᱧᱮᱞᱚᱜ ᱠᱟᱱᱟ᱾ ᱴᱷᱤᱠ ᱜᱮᱭᱟ ᱛᱟᱵᱚᱱ ᱱᱟᱦᱟᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱪᱮᱫ ᱠᱚ ᱪᱤᱠᱟᱹ ᱦᱩᱭᱩᱜ ᱠᱟᱱᱟ, ᱚᱠᱟ ᱫᱷᱟᱹᱵᱤᱡ ᱠᱚ ᱪᱟᱞᱟᱜ ᱠᱟᱱ ᱛᱟᱵᱚᱣᱟ, ᱚᱠᱟ ᱫᱷᱟᱹᱵᱤᱡ ᱤᱧᱤᱧ ᱪᱟᱞᱟᱜ ᱠᱟᱱ ᱛᱟᱵᱚᱣᱟ᱾ ᱟᱯᱮ ᱦᱚᱸᱧ ᱥᱩᱛᱩᱜ ᱠᱟᱯᱮᱭᱟ, ᱟᱯᱮ ᱦᱚᱸᱧ ᱫᱮᱠᱷᱟᱣ ᱟᱯᱮᱭᱟ, ᱟᱯᱮ ᱠᱷᱟᱹᱞᱤ ᱧᱮᱞᱛᱮ ᱫᱟᱲᱮᱜ ᱯᱮ᱾ ᱱᱚᱜᱼᱚᱭ ᱛᱟᱵᱚᱱ ᱥᱩᱨ ᱠᱷᱚᱱᱟᱜ ᱱᱟᱜ ᱤᱧ ᱫᱮᱠᱷᱟᱣ ᱟᱯᱮ ᱠᱟᱱ ᱛᱟᱵᱚᱣᱟ᱾ ᱟᱨ ᱱᱚᱛᱮ ᱨᱮ ᱟᱨᱦᱚᱸ ᱠᱚ ᱛᱟᱲᱟᱢ ᱠᱮᱫ ᱛᱟᱵᱚᱣᱟ, ᱟᱨᱦᱚᱸ ᱢᱟᱲᱟᱝ ᱥᱮᱱ ᱠᱚ ᱪᱟᱞᱟᱜ ᱠᱟᱱᱟ᱾ ᱛᱟᱨᱯᱚᱨᱮ ᱱᱟᱜ ᱟᱨᱦᱚᱸ ᱟᱹᱞᱤᱧ ᱫᱚ ᱱᱟᱜ ᱞᱤᱧ ᱛᱟᱭᱚᱢᱚᱜᱼᱟ, ᱛᱟᱨᱯᱚᱨᱮ ᱱᱟᱜ ᱟᱹᱪᱩᱨ ᱪᱟᱞᱟᱜ ᱟᱹᱞᱤᱧ ᱱᱟᱜ ᱟᱨᱦᱚᱸ ᱱᱟᱜ, ᱟᱨᱦᱚᱸ ᱢᱟᱲᱟᱝ ᱥᱮᱫ ᱠᱷᱚᱱᱟᱜ ᱱᱟᱜ ᱞᱤᱧ ᱜᱷᱮᱨᱟᱣ ᱠᱚᱣᱟ ᱱᱟᱜ᱾ ᱱᱤᱛᱚᱜ ᱠᱷᱟᱹᱞᱤ ᱧᱮᱞ ᱠᱚᱯᱮ, ᱱᱤᱛᱚᱜ ᱠᱷᱟᱹᱞᱤ ᱧᱮᱞ ᱠᱚᱯᱮ ᱛᱟᱵᱚᱱ ᱪᱮᱫ ᱞᱮᱠᱟ ᱦᱚᱲ ᱠᱚ ᱡᱟᱣᱨᱟ ᱟᱠᱟᱱᱟ᱾ ᱡᱟᱹᱥᱛᱤ ᱫᱚ ᱟᱭᱳ ᱦᱚᱲ ᱜᱮᱠᱚ ᱧᱮᱞᱚᱜ ᱠᱟᱱᱟ, ᱵᱩᱦᱤᱱ ᱦᱚᱲ ᱠᱚᱜᱮ᱾ ᱠᱷᱟᱹᱞᱤ ᱢᱟᱲᱟᱝ ᱟᱠᱟᱱᱟ ᱠᱚ ᱢᱚᱴᱟ ᱢᱚᱴᱟ ᱱᱮᱛᱟ ᱠᱚ, ᱟᱵᱚᱭᱤᱡ MLA ᱠᱚ᱾ ᱴᱷᱤᱠ ᱜᱮᱭᱟ ᱛᱟᱵᱚᱱ, ᱱᱚᱛᱮ ᱠᱷᱚᱱᱟᱜ ᱫᱚ ᱱᱤᱝᱠᱟᱹ ᱜᱮᱵᱚᱱ ᱧᱮᱞ ᱠᱚᱣᱟ᱾ ᱱᱤᱛᱚᱜ ᱫᱚ ᱢᱟᱲᱟᱝ ᱥᱮᱱ ᱯᱟᱹᱨᱤ ᱵᱚᱱ ᱪᱟᱞᱟᱜᱼᱟ᱾ ᱛᱟᱨᱯᱚᱨᱮ ᱱᱤᱛᱚᱜ ᱫᱚ ᱱᱟᱦᱟᱜ ᱟᱨᱦᱚᱸ ᱱᱟᱦᱟᱜ ᱞᱤᱧ ᱦᱮᱡ ᱮᱱᱟ ᱱᱚᱛᱮ KNG school ᱥᱩᱨ, KNG ᱢᱚᱭᱫᱟᱱ ᱨᱮ ᱱᱟᱦᱟᱜ᱾ ᱱᱚᱛᱮ ᱨᱮ, ᱦᱟᱱᱛᱮ ᱨᱮ ᱥᱟᱺᱜᱤᱧ ᱨᱮᱠᱚ ᱧᱮᱞᱚᱜ ᱠᱟᱱ ᱫᱚ ᱦᱟᱱᱠᱩ ᱱᱟᱥᱮ ᱱᱟᱥᱮ ᱚᱸᱰᱮ ᱱᱟᱦᱟᱜ ᱥᱚᱲᱮ ᱠᱚ ᱡᱚᱢᱮᱜᱼᱟ ᱯᱟᱞᱮᱫ᱾ ᱟᱨ ᱤᱧ ᱫᱮᱠᱷᱟᱣ ᱟᱯᱮ ᱠᱟᱱ ᱛᱟᱵᱚᱱᱟ ᱱᱟᱦᱟᱜ ᱛᱤᱱᱟᱹᱜ ᱜᱟᱹᱰᱤ ᱢᱮᱱᱟᱜᱼᱟ ᱱᱚᱛᱮ ᱨᱮ ᱱᱟᱦᱟᱜ᱾ ᱱᱚᱛᱮ ᱨᱮ ᱵᱟᱥ ᱠᱚ ᱦᱮᱡ ᱟᱠᱟᱱᱟ ᱛᱟᱵᱚᱱ᱾ ᱟᱨ ᱱᱚᱰᱮ ᱱᱟᱦᱟᱜ ᱠᱚ ᱦᱤᱡᱩᱜ ᱠᱟᱱ ᱛᱟᱵᱚᱣᱟ᱾ ᱯᱩᱨᱟᱹ ᱱᱚᱝᱠᱟᱛᱮ ᱡᱟᱦᱟᱸ ᱛᱤᱱᱟᱹᱜ ᱵᱟᱥ ᱠᱚ ᱛᱤᱸᱜᱩ ᱟᱠᱟᱱᱟ, ᱡᱚᱛᱚ ᱱᱚᱣᱟ ᱵᱟᱥ ᱠᱚᱛᱮ ᱱᱟᱦᱟᱜ ᱦᱚᱲ ᱠᱚ ᱦᱮᱡ ᱟᱠᱟᱱᱟ ᱥᱳᱠ ᱨᱮᱞᱤ ᱨᱮ ᱥᱟᱢᱤᱞ ᱞᱟᱹᱜᱤᱫ᱾ ᱚᱱᱠᱟᱛᱮ ᱛᱟᱵᱚᱱ ᱱᱚᱜᱼᱚᱭ ᱠᱚ ᱜᱟᱹᱰᱤ ᱠᱚ, ᱟᱹᱰᱤ ᱡᱷᱟᱹᱞ ᱡᱷᱟᱹᱞ ᱵᱟᱥ ᱠᱚ ᱦᱮᱡ ᱟᱠᱟᱱᱟ ᱮᱠᱫᱚᱢ᱾ ᱟᱨ ᱛᱟᱵᱚᱱ ᱱᱟᱦᱟᱜ ᱱᱚᱛᱮ ᱨᱮ ᱜᱟᱹᱰᱤ ᱦᱚᱸ ᱥᱮᱴᱮᱨᱮᱱ ᱛᱟᱵᱚ ᱥᱤᱵᱩ ᱥᱚᱨᱮᱱᱟᱜ, ᱡᱟᱦᱟᱸ ᱜᱟᱹᱰᱤ ᱨᱮ ᱢᱩᱴᱷᱟᱹᱱ ᱠᱚ ᱫᱚᱦᱚ ᱠᱟᱜᱼᱟ ᱱᱚᱜᱼᱚ ᱱᱚᱰᱮ᱾ ᱟᱨ ᱱᱚᱛᱮ ᱨᱮ ᱟᱵᱚᱭᱤᱡ ᱵᱤᱫᱷᱟᱭᱚᱠ ᱜᱚᱢᱠᱮ, ᱟᱹᱰᱤ ᱫᱟᱭᱟ ᱜᱮᱠᱚ ᱧᱮᱞᱚᱜ ᱠᱟᱱᱟ ᱡᱷᱚᱛᱚ ᱜᱮ᱾ ᱢᱮᱫᱦᱟ ᱨᱮ ᱠᱷᱟᱹᱞᱤ ᱫᱩᱠ ᱯᱮᱨᱮᱡ ᱟᱠᱟᱱ ᱛᱟᱠᱚᱣᱟ ᱡᱷᱚᱛᱚ ᱜᱮ, ᱟᱨ ᱱᱤᱡᱮᱨᱟᱜ ᱦᱚᱸ ᱚᱱᱠᱟ ᱜᱮ᱾ तो देख रहे हैं कि कितनी गर्मी थी आज, गर्मी में लोग घर से निकल नहीं पा रहे थे, परंतु देखिए, थोड़ी सी यात्रा आते ही यह मौसम बदल गया। माननीय विधायक बहरागोड़ा के समीर कुमार महांती जी के नेतृत्व में निकाला गया, इसमें हजारों की संख्या में लोग आए और श्रद्धांजलि दिए। मौन जुलूस निकला। साथ ही साथ स्वतःस्फूर्त रूप से पूरे चकुलिया का इतना बड़ा बाजार जो है वो बंद था। पूरे चकुलिया का बाजार जो है बंद था। सारे दुकानदार, चाहे मारवाड़ी युवा मंच के हो। ᱟᱨ ᱛᱟᱵᱚᱱ ᱦᱟᱸᱜ ᱱᱚᱰᱮ ᱥᱤᱵᱩ ᱥᱚᱨᱮᱱᱟᱜ ᱢᱩᱴᱷᱟᱹᱱ ᱨᱮ ᱟᱹᱰᱤ ᱦᱚᱲ ᱯᱷᱳᱴᱳ ᱞᱟᱹᱜᱤᱫ ᱠᱚ ᱞᱟᱭᱤᱱ ᱟᱠᱟᱱᱟ, ᱯᱩᱨᱟᱹ ᱢᱩᱪᱟᱹᱫ ᱪᱤᱱᱦᱟᱹ ᱫᱚᱦᱚᱭ ᱞᱟᱹᱜᱤᱫ᱾ ᱟᱨ ᱛᱟᱵᱚᱱ ᱦᱟᱸᱜ ᱱᱚᱰᱮ ᱫᱚ ᱥᱚᱲᱮ ᱫᱟᱠᱟ ᱱᱟᱦᱟᱜ ᱧᱟᱢᱚᱜ ᱠᱟᱱᱟ᱾ ᱡᱟᱦᱟᱸ ᱛᱤᱱᱟᱹᱜ ᱜᱮ ᱱᱟᱦᱟᱜ ᱱᱚᱰᱮ ᱠᱚ ᱦᱮᱡ ᱞᱮᱱ ᱫᱚ ᱱᱚᱣᱟ ᱫᱤᱥᱚᱢ ᱜᱩᱨᱩ ᱥᱤᱵᱩ ᱥᱚᱨᱮᱱᱟᱜ ᱥᱳᱠ ᱨᱮᱞᱤ, ᱥᱳᱠ ᱥᱚᱵᱷᱟ, ᱢᱚᱱᱚ ᱡᱩᱞᱩᱥ, ᱚᱱᱟ ᱨᱮ ᱱᱟᱦᱟᱜ ᱡᱟᱦᱟᱸ ᱛᱤᱱᱟᱹᱜ ᱜᱮᱠᱚ ᱦᱮᱡ ᱞᱮᱱ ᱫᱚ ᱡᱷᱚᱛᱚ ᱜᱮ ᱱᱟᱦᱟᱜ ᱡᱚᱢᱟᱜ, ᱡᱚᱛᱚ ᱦᱚᱲ ᱞᱟᱹᱜᱤᱫ ᱜᱮ ᱱᱟᱦᱟᱜ ᱡᱚᱢᱟᱜ ᱵᱮᱵᱚᱥᱛᱷᱟ ᱟᱠᱟᱱᱟ᱾ ᱟᱨ ᱡᱚᱢ ᱞᱟᱹᱜᱤᱫ ᱱᱚᱰᱮ ᱱᱟᱦᱟᱜ ᱠᱚ ᱞᱟᱭᱤᱱ ᱟᱠᱟᱱᱟ᱾ ᱟᱨ ᱱᱚᱜᱼᱚ ᱱᱚᱝᱠᱟ ᱛᱟᱵᱚᱱ ᱦᱟᱸᱰᱮ ᱠᱷᱚᱱᱟᱜ ᱠᱚ ᱟᱛᱟᱝ ᱟᱹᱜᱩᱭᱮᱫ ᱛᱮ ᱱᱟᱦᱟᱜ ᱟᱫᱚ ᱱᱚᱰᱮ ᱫᱩᱲᱩᱵ ᱠᱟᱛᱮ ᱠᱚ ᱡᱚᱢᱮᱜᱼᱟ᱾ ᱟᱨ ᱛᱟᱵᱚᱱ ᱱᱟᱦᱟᱜ ᱦᱟᱱᱛᱮ ᱠᱷᱚᱱᱟᱜ ᱨᱤᱢᱤᱞ ᱱᱟᱦᱟᱜ ᱯᱩᱨᱟᱹ ᱵᱚᱛᱚᱨ ᱜᱮ ᱨᱟᱠᱟᱵ ᱦᱤᱡᱩᱜ ᱠᱟᱱᱟ ᱵᱷᱟᱹᱭ᱾ ᱟᱫᱚ ᱮᱱᱛᱮ ᱨᱮᱦᱚᱸ ᱱᱟᱦᱟᱜ ᱱᱩᱠᱩ ᱦᱚᱨᱚᱵᱚᱨᱚ ᱠᱚ ᱡᱚᱢᱮᱜᱼᱟ᱾ ᱛᱚ ᱱᱩᱱᱟᱹᱜ ᱦᱚᱲ ᱛᱟᱞᱟᱨᱮ ᱟᱞᱟᱝ ᱞᱟᱝ ᱡᱚᱢ ᱫᱟᱲᱮᱭᱟᱜᱼᱟ? ᱟᱞᱟᱝ ᱫᱚ ᱵᱟᱞᱟᱝ ᱡᱚᱢᱟ ᱱᱚᱰᱮ ᱫᱚ᱾ ᱫᱮᱠᱷᱟ ᱡᱟᱠ ᱛᱤᱱᱟᱹᱜ ᱱᱩᱠᱩ ᱥᱟᱺᱜᱤᱧ ᱦᱚᱲ ᱠᱚ ᱥᱟᱴᱟᱣ ᱵᱟᱲᱟ ᱞᱮᱱ ᱜᱮ ᱛᱟᱵᱚᱱ, ᱪᱤᱠᱟᱹᱛᱮ ᱦᱟᱸᱜ ᱱᱩᱠᱩ ᱫᱚ ᱮᱱᱟᱝ ᱨᱮᱠᱚ ᱚᱰᱚᱠ ᱠᱟᱱᱟ ᱟᱨ ᱟᱞᱟᱝ ᱫᱚ ᱟᱹᱰᱤ ᱯᱚᱨᱮ ᱧᱚᱜ ᱛᱮᱞᱟᱝ ᱦᱮᱡ ᱟᱠᱟᱱᱟ᱾ ᱦᱳᱭ, ᱦᱳᱭ᱾ ᱟᱫᱚ ᱱᱩᱠᱩ ᱠᱚ ᱥᱟᱴᱟᱣ ᱞᱮᱱ ᱜᱮ, ᱟᱞᱟᱝ ᱢᱟ ᱢᱮᱱᱟᱜ ᱟᱠᱟᱫ ᱞᱟᱝ ᱜᱮ᱾ ᱟᱞᱟᱝ ᱡᱚᱢᱟ ᱦᱟᱸᱜ ᱟᱨᱠᱤ᱾ ᱦᱳᱭ᱾ ᱢᱟᱲᱟᱝ ᱦᱚᱲ ᱠᱚ ᱥᱟᱴᱟᱣ ᱞᱮᱱ ᱜᱮ᱾ ᱦᱳᱭ᱾ ᱚᱸᱰᱮ ᱟᱹᱰᱤ ᱡᱳᱨ ᱠᱚ ᱪᱮᱸ ᱪᱚᱜ ᱠᱟᱱᱟ, ᱮᱠᱫᱚᱢ ᱤᱭᱟᱹ ᱞᱮᱠᱟ, ᱪᱮᱬᱮ ᱞᱮᱠᱟ, ᱟᱵᱚ ᱪᱮᱬᱮ ᱪᱤᱯᱨᱩᱫ ᱞᱮᱠᱟ ᱠᱚ ᱪᱮᱨᱚ ᱵᱮᱨᱚᱜ ᱠᱟᱱ ᱛᱟᱵᱚᱣᱟ᱾ ᱪᱮᱨᱚ ᱵᱮᱨᱚᱜ ᱠᱟᱱᱟ᱾ ᱦᱳᱭ᱾ ᱫᱩᱠ ᱢᱟ ᱫᱩᱠ ᱜᱮ, ᱟᱫᱚ ᱛᱟᱨ ᱢᱚᱫᱽᱫᱷᱮ ᱦᱚᱸ ᱡᱚᱢ ᱢᱟ ᱦᱩᱭᱩᱜ ᱜᱮᱭᱟ᱾ ᱵᱟᱠᱚ ᱞᱟᱹᱭᱟ, ᱢᱤᱫ ᱛᱤ ᱛᱮ ᱢᱮᱫ ᱫᱟᱜ ᱡᱚᱫᱚᱜ ᱦᱩᱭᱩᱜᱼᱟ ᱟᱨ ᱢᱤᱫ ᱛᱤ ᱛᱮᱫᱚ ᱫᱟᱠᱟ ᱫᱚ ᱡᱚᱢ ᱦᱩᱭᱩᱜ ᱜᱮᱭᱟ, ᱦᱮᱸ ᱪᱮ? ᱚᱱᱟᱛᱮ ᱟᱫᱚ ᱫᱩᱠ ᱢᱟ ᱫᱩᱠ ᱠᱟᱱ ᱜᱮᱭᱟ ᱵᱚᱱ, ᱟᱫᱚ ᱫᱟᱠᱟ ᱦᱚᱸ ᱡᱚᱢ ᱦᱩᱭᱩᱜ ᱜᱮᱭᱟ᱾ ᱟᱫᱚ ᱚᱱᱟ ᱠᱷᱟᱹᱛᱤᱨ ᱱᱟᱜ ᱫᱟᱠᱟ ᱡᱚᱢ ᱠᱚ ᱪᱟᱹᱞᱩ ᱟᱠᱟᱫ ᱛᱟᱵᱚᱣᱟ᱾ ᱟᱨ ᱟᱹᱞᱤᱧ ᱫᱚ ᱱᱟᱦᱟᱜ ᱞᱤᱧ ᱧᱮᱞᱮᱜᱼᱟ, ᱡᱩᱫᱤ ᱱᱟᱦᱟᱜ ᱞᱤᱧ ᱡᱚᱢ ᱠᱷᱟᱱ ᱱᱚᱣᱟ ᱞᱤᱧ ᱫᱮᱠᱷᱟᱣ ᱟᱯᱮᱭᱟ ᱱᱟᱦᱟᱜ, ᱟᱹᱞᱤᱧ ᱦᱚᱸᱞᱤᱧ ᱡᱚᱢ ᱠᱮᱜᱼᱟ ᱢᱮᱱᱛᱮ ᱞᱤᱧ ᱞᱟᱹᱭ ᱟᱯᱮᱭᱟ᱾ ᱯᱟᱛᱲᱟ ᱞᱤᱧ ᱦᱟᱛᱟᱣ ᱠᱟᱜᱼᱟ᱾ ᱚᱠᱟᱭᱮᱱᱟ ᱴᱩᱰᱩ ᱵᱟᱹᱵᱩ? ᱦᱟᱸᱰᱮ? ᱳ ᱵᱟᱵᱟ, ᱯᱟᱛᱲᱟ ᱱᱟᱜ ᱠᱚ ᱮᱢ ᱠᱟᱣᱫᱤᱧᱟ, ᱦᱮᱸ ᱪᱮ? ᱟᱫᱚ ᱥᱚᱲᱮ ᱠᱚ ᱤᱢᱟᱹᱧ ᱠᱟᱱᱟ ᱥᱮ ᱱᱟᱜ ᱵᱟᱝ? ᱮᱢᱟᱫ ᱢᱮᱭᱟ ᱠᱚ? ᱮ ᱵᱟᱵᱟ, ᱟᱹᱰᱤ ᱞᱳᱵᱷ ᱜᱮᱫᱚ᱾ ᱟᱹᱰᱤ ᱞᱳᱵᱷ ᱜᱮ᱾ ᱯᱩᱨᱟᱹ ᱱᱤᱛᱚᱜ ᱱᱟᱦᱟᱜ ᱞᱤᱧ ᱯᱟᱲᱟᱣ ᱠᱮᱜᱼᱟ ᱟᱫᱚ᱾ ᱟᱫᱚ ᱛᱟᱵᱚᱱ ᱯᱩᱨᱟᱹ ᱞᱚᱞᱚ ᱞᱚᱞᱚ ᱱᱟᱦᱟᱜ ᱞᱤᱧ ᱯᱟᱲᱟᱣ ᱟᱠᱟᱜᱼᱟ᱾ ᱟᱨ ᱱᱚᱰᱮ ᱱᱟᱦᱟᱜ ᱥᱠᱩᱞᱟᱜ ᱵᱷᱤᱛᱤᱨ ᱱᱟᱦᱟᱜ ᱞᱤᱧ ᱦᱮᱡ ᱟᱠᱟᱱᱟ᱾ ᱟᱨ ᱱᱟᱛᱮ ᱨᱮᱦᱚᱸ ᱠᱚ ᱫᱩᱲᱩᱵ ᱟᱠᱟᱱᱟ, ᱟᱨ ᱱᱚᱛᱮ ᱨᱮᱦᱚᱸ ᱠᱚ ᱫᱩᱲᱩᱵ ᱟᱠᱟᱱᱟ, ᱯᱩᱨᱟᱹ ᱠᱚ ᱡᱚᱢᱮᱫ ᱛᱟᱵᱚᱣᱟ᱾ ᱛᱚ ᱟᱹᱞᱤᱧ ᱦᱚᱸᱞᱤᱧ ᱪᱟᱹᱞᱩ ᱩᱛᱟᱹᱨᱟ ᱱᱤᱛᱚᱜ ᱫᱚ᱾ ᱯᱤᱨᱩ ᱵᱟᱹᱵᱩᱭ ᱪᱟᱹᱞᱩ ᱩᱛᱟᱹᱨ ᱠᱮᱜᱼᱟ᱾ ᱦᱮᱸ, ᱚᱯᱮᱠᱠᱷᱟ ᱜᱮ ᱵᱟᱝ ᱜᱟᱱᱚᱜᱼᱟ᱾ ᱟᱫᱚ ᱥᱮᱨᱢᱟ ᱪᱟᱸᱫᱚ ᱦᱚᱸᱭ ᱫᱩᱠ ᱮᱱᱛᱮ ᱯᱩᱨᱟᱹ ᱫᱟᱜ ᱠᱚ ᱡᱚᱨᱚ ᱩᱛᱟᱹᱨᱚᱜ ᱠᱟᱱᱟ᱾ ᱟᱫᱚ ᱦᱚᱲ ᱟᱫᱚ ᱡᱚᱛᱚ ᱠᱚ ᱫᱟᱹᱲ ᱦᱤᱡᱩᱜ ᱠᱟᱱᱟ ᱱᱚᱛᱮ᱾ ᱟᱫᱚ ᱟᱹᱞᱤᱧ ᱫᱚ ᱱᱟᱜ ᱡᱚᱢ ᱞᱤᱧ ᱪᱟᱹᱞᱩ ᱟᱠᱟᱫ ᱜᱮᱭᱟ, ᱱᱚᱛᱮ ᱨᱮᱦᱚᱸ ᱠᱚ ᱪᱟᱹᱞᱩ ᱟᱠᱟᱫ ᱜᱮᱭᱟ᱾ ᱟᱫᱚ ᱫᱷᱟᱹᱨᱛᱤ ᱨᱤᱱ ᱢᱟᱹᱱᱢᱤᱭᱟᱜ ᱫᱩᱠ ᱥᱟᱶᱛᱮ ᱥᱮᱨᱢᱟ ᱪᱟᱸᱫᱚ ᱦᱚᱸᱭ ᱫᱩᱠ ᱮᱱᱛᱮ ᱱᱟᱦᱟᱜ, ᱟᱫᱚ ᱥᱮᱨᱢᱟ ᱪᱟᱸᱫᱚᱣᱟᱜ ᱫᱚ ᱧᱮᱞ ᱧᱟᱢ ᱩᱛᱟᱹᱨᱮᱱ ᱛᱟᱭᱟ, ᱢᱟᱱᱮ ᱫᱟᱜ ᱮ ᱡᱟᱹᱲᱤ ᱩᱛᱟᱹᱨ ᱠᱮᱜᱼᱟ᱾ ᱟᱫᱚ ᱛᱟᱵᱚᱱ ᱞᱚᱦᱚᱫ ᱵᱟᱲᱟ ᱧᱚᱜ ᱦᱩᱭᱱᱟ ᱱᱟᱥᱮᱱᱟᱜ ᱜᱮ, ᱟᱫᱚ ᱫᱟᱜᱮᱫ ᱜᱮ ᱱᱟᱥᱮ ᱱᱟᱥᱮ ᱴᱤᱯᱤᱨ ᱴᱟᱯᱟᱨ᱾ ᱟᱫᱚ ᱛᱟᱵᱚᱱ ᱦᱟᱸᱜ ᱞᱤᱧ ᱨᱩᱣᱟᱹᱲ ᱠᱟᱱᱟ᱾ ᱚᱠᱟᱭᱮᱱᱟ ᱯᱤᱨᱩ ᱵᱷᱟᱹᱭ? ᱟᱫᱚᱞᱤᱧ ᱨᱩᱣᱟᱹᱲ ᱠᱟᱱᱟ ᱯᱩᱨᱟᱹ ᱡᱚᱨᱚ ᱡᱷᱟᱯᱚ ᱠᱟᱛᱮ᱾ ᱯᱩᱨᱟᱹ ᱚᱱᱟ ᱨᱮᱞᱤ ᱡᱚᱠᱷᱚᱱ ᱟᱹᱣᱨᱤ ᱮᱦᱚᱵᱚᱜᱼᱟ, ᱩᱱᱫᱚ ᱯᱩᱨᱟᱹᱭ ᱥᱤᱛᱩᱝ ᱞᱮᱜᱼᱟ᱾ ᱟᱨ ᱡᱚᱠᱷᱚᱱ ᱨᱮᱞᱤ ᱪᱟᱵᱟᱭᱮᱱᱟ, ᱡᱚᱠᱷᱚᱱ ᱦᱟᱸᱜ ᱡᱚᱛᱚ ᱦᱚᱲ ᱫᱩᱠ ᱛᱮ ᱯᱟᱞᱮᱱ, ᱟᱫᱚ ᱪᱟᱸᱫᱚ ᱵᱚᱸᱜᱟ ᱦᱚᱸᱭ ᱫᱩᱠ ᱮᱱᱟ᱾ ᱟᱫᱚ ᱚᱱᱟ ᱠᱷᱟᱹᱛᱤᱨ ᱯᱩᱨᱟᱹ ᱱᱚᱣᱟ ᱫᱚ ᱥᱮᱨᱢᱟ ᱫᱟᱜ ᱠᱟᱱᱟ ᱥᱮ ᱱᱟᱦᱟᱜ ᱪᱟᱸᱫᱚ ᱵᱚᱸᱜᱟ ᱦᱟᱸᱜ ᱢᱮᱫ ᱫᱟᱜ, ᱚᱱᱟ ᱫᱚ ᱱᱟᱦᱟᱜ ᱟᱯᱮ ᱜᱮ ᱠᱚᱢᱮᱱᱴ ᱛᱟᱵᱚᱱ ᱯᱮ, ᱦᱮᱸ ᱪᱮ? ᱯᱩᱨᱟᱹ ᱱᱚᱜᱼᱚ ᱱᱟ ᱠᱚᱨᱮ ᱯᱩᱨᱟᱹ ᱞᱚᱥᱚᱫ ᱪᱟᱵᱟ ᱜᱚᱫ ᱮᱱᱟ᱾ ᱪᱤᱠᱟᱹᱛᱮ? ᱟᱨ ᱦᱚᱲ ᱠᱚᱫᱚ ᱱᱟᱦᱟᱜ ᱠᱚ ᱨᱩᱣᱟᱹᱲ ᱠᱟᱱᱟ ᱱᱤᱛᱚᱜ ᱫᱚ᱾ ᱩᱱᱠᱩ ᱛᱟᱵᱚᱱ ᱢᱟᱲᱟᱝ ᱥᱮᱫ ᱩᱱᱟᱹᱜ ᱰᱷᱮᱨ, ᱟᱨᱚ ᱛᱟᱭᱚᱢ ᱥᱮᱫ ᱦᱟᱱᱠᱩ᱾ ᱟᱫᱚ ᱛᱟᱵᱚᱱ ᱱᱟᱦᱟᱜ ᱯᱩᱨᱟᱹ ᱵᱚᱥ ᱠᱚᱨᱮ ᱠᱚ ᱫᱮᱡ ᱵᱟᱲᱟᱜ ᱠᱟᱱᱟ ᱦᱚᱲ ᱠᱚ᱾ ᱟᱫᱚ ᱯᱩᱨᱟᱹ ᱱᱚᱛᱮ ᱦᱚᱸ ᱱᱟᱦᱟᱜ ᱱᱚᱜᱼᱚᱭ ᱫᱟᱜ ᱫᱟᱜ ᱛᱮᱜᱮ ᱠᱚ ᱫᱮᱡᱚᱜ ᱠᱟᱱᱟ ᱦᱚᱲ ᱠᱚ᱾ ᱟᱨ ᱛᱟᱵᱚᱱ ᱱᱟᱦᱟᱜ ᱚᱠᱟ ᱥᱮᱫ ᱱᱟᱦᱟᱜ ᱠᱚ ᱪᱟᱞᱟᱜ ᱠᱟᱱᱟ, ᱡᱮ ᱡᱟᱦᱟᱨ ᱚᱲᱟᱜ ᱠᱚ ᱪᱟᱞᱟᱜᱼᱟ᱾ ᱱᱤᱛᱚᱜ ᱫᱚ ᱚᱠᱟ ᱥᱮᱫ ᱪᱚ ᱱᱟᱦᱟᱜ ᱠᱚ ᱪᱟᱞᱟᱜᱼᱟ᱾ ᱟᱨ ᱵᱷᱟᱹᱭ ᱫᱟᱜᱮᱫ ᱜᱮᱭᱟᱭ, ᱪᱮᱫ ᱮᱢ ᱞᱟᱹᱭᱟ, ᱵᱚᱦᱚᱜ ᱤᱧ ᱞᱚᱦᱚᱫ ᱪᱟᱵᱟᱭᱮᱱᱟ᱾ ᱢᱤᱫ ᱫᱷᱟᱣ ᱱᱚᱣᱟ ᱞᱚᱦᱚᱫ ᱠᱷᱟᱹᱛᱤᱨ ᱜᱤᱧ ᱨᱩᱣᱟᱹ ᱞᱮᱱᱟ, ᱟᱨᱚ ᱱᱟᱜ ᱛᱮᱦᱮᱧ ᱤᱧ ᱞᱚᱦᱚᱫ ᱮᱱᱟ᱾ ᱟᱨ ᱛᱟᱵᱚᱱ ᱚᱱᱮ ᱚᱱᱠᱟ ᱵᱟᱲᱟ ᱠᱟᱛᱮ ᱱᱟᱦᱟᱜ ᱱᱤᱛᱚᱜ ᱫᱚᱞᱤᱧ ᱨᱩᱣᱟᱹᱲ ᱠᱟᱱᱟ᱾ ᱛᱟᱨᱯᱚᱨᱮ ᱱᱤᱛᱚᱜ ᱫᱚ ᱟᱨᱦᱚᱸ ᱫᱚᱦᱲᱟ ᱠᱟᱹᱢᱤ ᱱᱟᱦᱟᱜ ᱞᱤᱧ ᱮᱦᱚᱵ ᱞᱟᱹᱜᱤᱫ ᱱᱟ᱾ ᱯᱤᱨᱩ ᱵᱟᱹᱵᱩᱭ ᱩᱰᱩᱠᱮᱫ ᱛᱟᱹᱞᱤᱧᱟ ᱯᱨᱚᱡᱮᱠᱴ ᱱᱟᱦᱟᱜ᱾ ᱟᱫᱚ ᱛᱟᱵᱚᱱ ᱠᱟᱹᱢᱤ ᱠᱚ ᱪᱟᱵᱟ ᱵᱟᱲᱟ ᱠᱟᱛᱮ ᱱᱟᱦᱟᱜ ᱚᱲᱟᱜ ᱦᱮᱡ ᱦᱩᱭ ᱠᱟᱱᱟ᱾ ᱱᱟᱦᱟᱜ ᱫᱚᱥᱟᱨ ᱢᱟᱦᱟ ᱠᱟᱱᱟ᱾ ᱟᱨ ᱫᱚᱥᱟᱨ ᱢᱟᱦᱟ ᱨᱮ ᱱᱟᱦᱟᱜ ᱤᱧ ᱞᱟᱹᱭ ᱟᱯᱮ ᱛᱟᱵᱚ ᱞᱟᱹᱜᱤᱫ ᱱᱟ ᱡᱮ ᱡᱟᱦᱟᱸᱭ ᱠᱤ ᱥᱤᱵᱩ ᱥᱚᱨᱮᱱ ᱠᱚ ᱚᱯᱚᱢᱟᱱ ᱟᱠᱟᱫᱮᱭᱟ, ᱩᱱᱠᱩ ᱢᱟᱲᱟᱝ ᱵᱚᱱ ᱧᱮᱞ ᱞᱮᱠᱚ ᱜᱮ᱾ ᱟᱨ ᱵᱟᱯᱮ ᱵᱟᱲᱟᱭᱟ ᱛᱮᱦᱮᱧ ᱟᱵᱚ ᱟᱹᱛᱩ ᱨᱮ ᱦᱚᱲᱮ ᱜᱚᱡ ᱮᱱᱟ? ᱟᱨ ᱚᱠᱚᱭ ᱦᱚᱲᱮ ᱜᱚᱡ ᱮᱱᱟ ᱟᱵᱚ ᱟᱹᱛᱩ ᱨᱮᱫᱚ? ᱵᱟᱯᱮ ᱵᱟᱲᱟᱭᱟ ᱱᱚᱣᱟ? ᱵᱟᱝᱟ, ᱵᱟᱝᱞᱮ ᱵᱟᱲᱟᱭᱟ᱾ ᱥᱤᱵᱩ ᱥᱚᱨᱮᱱ ᱭᱟ᱾ ᱥᱤᱵᱩ ᱥᱚᱨᱮᱱ? ᱦᱳᱭ, ᱫᱤᱥᱚᱢ ᱜᱩᱨᱩ ᱥᱤᱵᱩ ᱥᱚᱨᱮᱱ ᱢᱮᱱ ᱵᱟᱲᱟᱭᱟᱠᱚ᱾ ᱱᱩᱜᱼᱩ ᱱᱩᱠᱩ ᱡᱟᱞᱪᱟᱴᱟ, ᱩᱱᱟᱹᱜ ᱢᱟᱨᱟᱝ ᱟᱵᱚ ᱫᱤᱥᱚᱢ ᱨᱤᱱᱤᱡ ᱜᱩᱨᱩ ᱥᱤᱵᱩ ᱥᱚᱨᱮᱱ, ᱵᱟᱠᱚ ᱧᱮᱞ ᱴᱷᱤᱠᱟᱹ ᱟᱠᱟᱫᱮᱭᱟ, ᱵᱟᱠᱚ ᱩᱨᱩᱢ ᱟᱠᱟᱫᱮᱭᱟ, ᱵᱟᱠᱚ ᱵᱟᱰᱟᱭ ᱟᱠᱟᱫᱮᱭᱟ᱾ ᱢᱟᱱᱮ ᱡᱚᱠᱷᱚᱱ ᱥᱤᱵᱩ ᱥᱚᱨᱮᱱᱮ ᱵᱚᱸᱜᱟ ᱛᱟᱞᱟᱭᱮᱱᱟ, ᱫᱤᱥᱚᱢ ᱨᱮᱱ ᱦᱚᱲ ᱫᱩᱠ ᱮᱱ ᱠᱷᱟᱱ ᱠᱚ, ᱟᱠᱚ ᱫᱚᱠᱚ ᱨᱟᱹᱥᱠᱟᱹ ᱠᱟᱛᱮ ᱠᱚ ᱮᱱᱮᱡ ᱥᱮᱨᱮᱧᱮᱫ ᱛᱟᱦᱮᱸᱫ᱾ ᱛᱚ ᱱᱚᱣᱟ ᱧᱮᱞᱛᱮ ᱱᱟᱦᱟᱜ ᱫᱤᱥᱚᱢ ᱦᱚᱲ ᱟᱹᱰᱤ ᱡᱳᱨ ᱠᱚ ᱟᱹᱲᱤᱥ ᱟᱠᱟᱱᱟ ᱠᱚ, ᱨᱟᱹᱜᱤ ᱟᱠᱟᱱᱟ ᱠᱚ᱾ ᱛᱚ ᱱᱚᱣᱟ ᱨᱮᱱᱟᱜ ᱥᱳᱥᱟᱞ ᱢᱤᱰᱤᱭᱟ ᱨᱮ ᱡᱚᱵᱟᱵ ᱫᱚ ᱱᱟᱦᱟᱜ ᱨᱳᱥᱴᱟᱨ ᱠᱚᱠᱚ ᱮᱢᱟ ᱠᱚ ᱠᱟᱱᱟ, ᱟᱨ ᱟᱹᱰᱤ ᱦᱚᱲ ᱯᱮ ᱧᱮᱞ ᱜᱚᱫ ᱟᱠᱟᱫᱼᱟ ᱯᱟᱞᱮᱫ᱾ ᱟᱨ ᱛᱟᱵᱚᱱ ᱟᱨᱚ ᱱᱟᱦᱟᱜ ᱢᱟᱱᱮ ᱵᱷᱩᱞ ᱠᱟᱛᱮ ᱱᱟᱦᱟᱜ ᱟᱨᱚ ᱤᱠᱟᱹ ᱠᱚ ᱠᱷᱚᱭ ᱟᱠᱟᱫᱼᱟ᱾ ᱦᱟᱞᱮ ᱜᱮ ᱵᱚᱸᱜᱟᱭᱮᱱ ᱫᱤᱥᱚᱢ ᱜᱩᱨᱩ ᱥᱤᱵᱩ ᱥᱚᱨᱮᱱ ᱵᱷᱩᱞ ᱠᱟᱛᱮ ᱱᱟᱦᱟᱜ ᱟᱨᱚ ᱤᱠᱟᱹ ᱠᱚ ᱠᱷᱚᱡ ᱟᱠᱟᱫᱼᱟ ᱟᱞᱮ ᱡᱮ ᱵᱟᱞᱮ ᱴᱷᱤᱠᱟᱹ ᱟᱠᱟᱫᱮᱭᱟ, ᱵᱟᱞᱮ ᱵᱟᱰᱟᱭ ᱟᱠᱟᱫᱮᱭᱟ, ᱟᱨ ᱫᱤᱥᱚᱢ ᱨᱮᱱ ᱥᱩᱥᱤᱛ ᱴᱩᱰᱩ ᱭᱩᱴᱩᱵ ᱵᱟᱞᱮ ᱵᱟᱰᱟᱭ ᱟᱠᱟᱫᱮᱭᱟ ᱪᱮᱱᱮᱞ ᱞᱮ ᱟᱯᱞᱳᱰ ᱞᱮᱫᱟ᱾ ᱱᱚᱣᱟ ᱫᱚ ᱟᱞᱮ ᱟᱹᱰᱤ ᱵᱟᱹᱲᱤᱡ ᱞᱮ ᱠᱟᱹᱢᱤ ᱟᱠᱟᱫᱟ᱾ ᱱᱚᱣᱟ ᱵᱷᱤᱰᱤᱭᱳ ᱛᱟᱞᱟᱛᱮ ᱟᱞᱮ ᱫᱷᱟᱹᱨᱛᱤ ᱨᱮᱱ ᱥᱟᱱᱟᱢ ᱦᱚᱲ ᱴᱷᱮᱱ ᱤᱠᱟᱹ ᱞᱮ ᱠᱷᱚᱡᱚᱜ ᱠᱟᱱᱟ᱾ ᱵᱚᱫᱢᱟᱥ ᱞᱟᱹᱜᱤᱫ ᱢᱤᱫᱴᱟᱝ ᱜᱮ ᱠᱟᱛᱷᱟ, ᱡᱮ ᱥᱤᱵᱩ ᱥᱚᱨᱮᱱᱟᱜ ᱚᱯᱢᱟᱱ ᱫᱚ ᱱᱚᱣᱟ ᱵᱷᱟᱨᱚᱛ ᱫᱚ ᱪᱮᱫ, ᱱᱚᱣᱟ ᱫᱩᱱᱤᱭᱟᱹ ᱵᱟᱭ ᱧᱮᱞ ᱥᱟᱦᱟᱣᱟ᱾ ᱱᱩᱠᱩ ᱥᱟᱞᱟᱜ ᱪᱮᱫ ᱞᱮᱠᱟ ᱵᱮᱵᱚᱦᱟᱨ ᱦᱩᱭᱩᱜ ᱫᱚᱨᱠᱟᱨ, ᱡᱟᱦᱟᱸ ᱛᱤᱥ ᱡᱟᱦᱟᱸ ᱠᱚᱨᱮ ᱯᱮ ᱧᱟᱢ ᱠᱚᱣᱟ ᱱᱩᱠᱩ, ᱪᱮᱫ ᱞᱮᱠᱟᱱ ᱥᱤᱨᱯᱟᱹ ᱠᱚᱯᱮ ᱮᱢᱟ ᱠᱚ ᱛᱟᱵᱚᱣᱟ, ᱠᱚᱢᱮᱱᱴ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱥᱟᱱᱟᱢ ᱠᱚᱜᱮ ᱡᱚᱦᱟᱨ᱾